ᱡᱚᱦᱟᱨ ᱜᱮ, ᱤᱧ ᱜᱮ ᱥᱤᱝᱜᱟᱨ ᱱᱤᱨᱢᱚᱞᱟ ᱠᱤᱥᱠᱩ᱾ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱯᱷᱟᱭᱱᱟᱞᱤ ᱱᱚᱣᱟ ᱵᱷᱤᱰᱤᱭᱳ ᱜᱮ ᱢᱩᱪᱟᱹᱫ ᱵᱷᱤᱰᱤᱭᱳ ᱦᱩᱭ ᱞᱟᱹᱜᱤᱫᱚᱜ ᱠᱟᱱᱟ, ᱡᱟᱦᱟᱸ ᱱᱤᱨᱢᱚᱞᱟ ᱠᱤᱥᱠᱩ, ᱫᱮᱵᱽᱨᱟᱡᱽ ᱥᱚᱨᱮᱱ, ᱚᱡᱚᱭ ᱥᱚᱨᱮᱱ ᱵᱟᱨᱮᱛᱮ ᱱᱚᱣᱟ ᱜᱮ ᱢᱩᱪᱟᱹᱫ ᱵᱷᱤᱰᱤᱭᱳ᱾ ᱛᱚ ᱱᱩᱠᱩ ᱠᱚ ᱵᱟᱨᱮᱛᱮ ᱟᱫᱚ ᱚᱱᱠᱟ ᱞᱮᱠᱟᱱᱟᱜ ᱟᱯᱰᱮᱴ ᱠᱷᱚᱵᱚᱨ ᱡᱩᱫᱤ ᱦᱮᱡ ᱧᱟᱢᱚᱜᱼᱟ, ᱮᱸᱰᱮᱠᱷᱟᱱ ᱫᱚ ᱟᱹᱜᱩᱭ ᱦᱩᱭᱩᱜᱼᱟ ᱵᱷᱤᱰᱤᱭᱳ, ᱟᱨ ᱵᱟᱠᱷᱟᱱ ᱫᱚ ᱟᱫᱚ ᱵᱟᱝᱵᱚᱱ ᱟᱹᱜᱩᱭᱟ᱾ ᱠᱚᱢᱮᱱᱴ ᱮᱫ ᱛᱟᱵᱚᱱᱟ ᱠᱚ, ᱢᱤᱫᱴᱮᱱ ᱴᱚᱯᱤᱠ ᱱᱤᱭᱮ ᱜᱮ ᱵᱷᱤᱰᱤᱭᱳᱢ ᱟᱹᱜᱩᱭᱮᱫᱟ, ᱱᱩᱠᱤᱱ ᱱᱤᱭᱮ ᱜᱮ ᱵᱷᱤᱰᱤᱭᱳᱢ ᱟᱹᱜᱩᱭᱮᱫᱟ᱾ ᱛᱚ ᱠᱟᱛᱷᱟ ᱦᱩᱭᱩᱜ ᱠᱟᱱᱟ, ᱡᱟᱦᱟᱸ ᱢᱤᱫᱴᱮᱱ ᱵᱷᱤᱰᱤᱭᱳ ᱜᱮ ᱵᱟᱨᱭᱟ ᱯᱮᱭᱟ ᱯᱟᱨᱴ ᱠᱟᱛᱮ ᱤᱧ ᱩᱰᱩᱠᱟ, ᱠᱟᱨᱚᱱ ᱫᱚ ᱦᱩᱭᱩᱜ ᱠᱟᱱᱟ ᱢᱤᱫᱴᱮᱱ ᱵᱷᱤᱰᱤᱭᱳ ᱨᱮ ᱯᱩᱨᱟᱹ ᱠᱟᱛᱷᱟ ᱵᱟᱝ ᱠᱚᱢᱯᱞᱤᱴᱚᱜᱼᱟ᱾ ᱚᱱᱟ ᱠᱷᱟᱹᱛᱤᱨ ᱞᱚᱝ ᱵᱷᱤᱰᱤᱭᱳ ᱡᱩᱫᱤ ᱟᱲᱟᱜ ᱦᱩᱭᱩᱜᱼᱟ, ᱚᱱᱟ ᱨᱮᱫᱚ ᱚᱠᱚᱭᱟᱜ ᱦᱚᱸ ᱤᱱᱴᱟᱨᱮᱥᱴ ᱵᱟᱝ ᱛᱟᱦᱮᱱᱟ᱾ ᱥᱚᱨᱴ ᱥᱚᱨᱴ ᱜᱮ ᱵᱮᱥᱤ ᱠᱚ ᱠᱩᱥᱤᱭᱟᱜ ᱠᱟᱱᱟ ᱫᱤᱥᱚᱢ ᱦᱚᱲ ᱠᱚ, ᱚᱱᱟ ᱠᱷᱟᱹᱛᱤᱨ ᱵᱟᱨᱭᱟ ᱯᱮᱭᱟ ᱯᱟᱨᱴ ᱩᱰᱩᱠ ᱦᱩᱭᱩᱜ ᱠᱟᱱᱟ᱾ ᱚᱱᱟ ᱠᱷᱟᱹᱛᱤᱨ ᱜᱮ ᱵᱷᱤᱰᱤᱭᱳ ᱠᱟᱹᱴᱤᱡ ᱡᱟᱹᱥᱛᱤ ᱵᱩᱡᱩᱜᱚᱜ ᱠᱟᱱᱟ᱾ ᱛᱮᱦᱮᱧ ᱫᱚ ᱟᱹᱰᱤ ᱤᱢᱯᱚᱨᱴᱮᱱᱴ ᱡᱤᱱᱤᱥ ᱠᱚᱵᱚᱱ ᱜᱟᱯᱟᱞ ᱢᱟᱨᱟᱜᱼᱟ ᱱᱩᱠᱩ ᱵᱟᱨᱮ ᱛᱮᱜᱮ, ᱟᱨ ᱱᱩᱠᱩ ᱵᱟᱨᱮᱛᱮ ᱱᱚᱣᱟ ᱜᱮ ᱢᱩᱪᱟᱹᱫ ᱵᱷᱤᱰᱤᱭᱳ᱾ ᱟᱨ ᱡᱟᱹᱥᱛᱤ ᱵᱟᱝ ᱵᱤᱞᱚᱢ ᱠᱟᱛᱮ ᱪᱚᱞᱚ ᱵᱚᱱ ᱥᱴᱟᱨᱴ ᱠᱟᱜ ᱞᱮᱜᱮ ᱱᱚᱣᱟ ᱵᱷᱤᱰᱤᱭᱳ ᱫᱚ᱾ ᱪᱚᱞᱚ᱾ ᱯᱷᱟᱭᱱᱟᱞᱤ ᱱᱩᱠᱤᱱᱟᱜ ᱥᱮᱨᱮᱧ ᱩᱰᱩᱠ ᱮᱱ ᱛᱟᱹᱠᱤᱱᱟ, ᱱᱤᱨᱢᱚᱞᱟ ᱠᱤᱥᱠᱩ ᱟᱨ ᱚᱡᱚᱭ ᱥᱚᱨᱮᱱ ᱛᱟᱹᱠᱤᱱᱟᱜ᱾ ᱛᱟᱦᱚᱞᱮ ᱱᱚᱰᱮ ᱜᱮᱵᱚᱱ ᱵᱩᱡᱽ ᱫᱟᱲᱮᱭᱟᱜ ᱠᱟᱱᱟ ᱱᱩᱠᱤᱱᱟᱜ ᱡᱟᱦᱟᱱᱟᱜ ᱪᱚᱠᱠᱚᱨ ᱢᱮᱱᱟᱜᱼᱟ ᱟᱨ ᱡᱟᱦᱟᱱᱟᱜ ᱱᱤᱥᱪᱚᱭ ᱴᱟᱨᱜᱮᱴ ᱢᱮᱱᱟᱜᱼᱟ᱾ ᱚᱡᱚᱭ ᱫᱚᱭ ᱢᱚᱱᱮ ᱠᱮᱫᱟ, ᱤᱧᱟᱹᱜ ᱥᱟᱹᱨᱤ ᱫᱩᱞᱟᱹᱲ ᱥᱟᱞᱟᱜ ᱧᱟᱯᱟᱢ ᱦᱩᱭᱮᱱ ᱛᱤᱧ ᱜᱮᱭᱟ, ᱡᱤᱛᱟᱹᱣ ᱱᱟᱹᱧ᱾ ᱟᱨ ᱱᱤᱨᱢᱚᱞᱟ ᱠᱤᱥᱠᱩ ᱦᱚᱸ ᱱᱚᱣᱟ ᱠᱟᱛᱷᱟ ᱜᱮ ᱢᱮᱱᱫᱟᱭ, ᱤᱧᱟᱹᱜ ᱡᱟᱦᱟᱸ ᱥᱟᱹᱨᱤ ᱫᱩᱞᱟᱹᱲ ᱛᱟᱦᱮᱸ ᱠᱟᱱ ᱛᱤᱧᱟᱹ, ᱚᱱᱟ ᱥᱟᱞᱟᱜ ᱧᱟᱯᱟᱢ ᱦᱩᱭᱮᱱ ᱛᱤᱧᱟᱹ, ᱡᱤᱛᱟᱹᱣ ᱱᱟᱹᱧ᱾ ᱡᱤᱛᱟᱹᱣ ᱫᱚ ᱱᱚᱣᱟ ᱫᱚ ᱵᱟᱝ ᱠᱚ ᱢᱮᱱᱟ, ᱱᱤᱡᱮ ᱠᱚᱥᱴᱚ ᱧᱟᱢ ᱠᱟᱛᱮᱫ, ᱟᱜᱷᱟᱛ ᱧᱟᱢ ᱠᱟᱛᱮᱫ, ᱥᱟᱦᱟᱣ ᱠᱟᱛᱮᱫ ᱛᱟᱦᱮᱸ, ᱴᱮᱠᱟᱣ ᱠᱟᱛᱮᱫ ᱛᱟᱦᱮᱸ ᱜᱮ ᱦᱩᱭᱩᱜ ᱠᱟᱱᱟ ᱡᱤᱛᱟᱹᱣ ᱫᱚ᱾ ᱚᱱᱟ ᱠᱷᱚᱱᱟᱜ ᱟᱥᱚᱞ ᱡᱤᱛ ᱫᱚ ᱡᱟᱦᱟᱸᱭ ᱥᱮᱠᱨᱤᱯᱷᱟᱭᱤᱥ ᱫᱟᱭ, ᱫᱩ ᱡᱟᱦᱟᱸᱭ ᱨᱮᱱ ᱟᱢ ᱵᱮᱱᱟᱣ ᱥᱟᱱᱟᱭᱮᱫ ᱢᱮᱭᱟ, ᱵᱮᱱᱟᱜ ᱢᱮ ᱫᱩ᱾ ᱥᱮᱠᱨᱤᱯᱷᱟᱭᱤᱥ ᱜᱮ ᱦᱩᱭᱩᱜ ᱠᱟᱱᱟ ᱡᱚᱛᱚ ᱠᱷᱚᱱᱟᱜ ᱢᱟᱨᱟᱝ ᱡᱤᱛᱟᱹᱣ ᱫᱚ᱾ ᱠᱤᱪᱷᱩ ᱠᱤᱪᱷᱩ ᱱᱤᱡᱮᱨᱟᱜ ᱥᱩᱠ ᱦᱚᱸ ᱫᱩᱠ ᱨᱮ ᱠᱚᱱᱵᱷᱟᱨᱴ ᱦᱩᱭᱩᱜᱼᱟ, ᱟᱨ ᱠᱤᱪᱷᱩ ᱠᱤᱪᱷᱩ ᱡᱟᱭᱜᱟ ᱨᱮᱫᱚ ᱦᱟᱨᱟᱜ ᱦᱩᱭᱩᱜᱼᱟ᱾ ᱡᱤᱛᱟᱹᱣ ᱫᱚ ᱡᱤᱭᱚᱱ ᱨᱮᱱᱟᱜ ᱟᱥᱚᱞ ᱞᱚᱠᱠᱷᱚ ᱫᱚ ᱵᱟᱝ ᱠᱟᱱᱟ, ᱦᱟᱨᱟᱣ ᱦᱚᱸ ᱦᱩᱭᱩᱜ ᱠᱟᱱᱟ ᱡᱤᱭᱚᱱ ᱨᱮᱱᱟᱜ ᱟᱹᱰᱤ ᱢᱟᱨᱟᱝ ᱡᱤᱱᱤᱥ᱾ ᱱᱩᱠᱤᱱ ᱡᱟᱦᱟᱸᱭ ᱠᱤᱱ ᱢᱚᱱᱮᱭᱮᱫᱟ ᱡᱤᱛᱟᱹᱣ ᱱᱟᱞᱤᱧ, ᱥᱟᱹᱨᱤ ᱫᱩᱞᱟᱹᱲ ᱥᱟᱞᱟᱜ ᱧᱟᱯᱟᱢ ᱦᱩᱭᱮᱱ ᱛᱟᱹᱞᱤᱧᱟ, ᱚᱡᱚᱭ ᱟᱨ ᱱᱤᱨᱢᱚᱞᱟ, ᱠᱤᱱᱛᱩ ᱟᱥᱚᱞ ᱨᱮᱫᱚ ᱠᱤᱱ ᱦᱟᱨᱟᱣᱱᱟ᱾ ᱱᱩᱠᱤᱱᱟᱜ ᱫᱩᱞᱟᱹᱲ ᱥᱟᱹᱜᱟᱹᱭ ᱛᱟᱞᱟᱨᱮ ᱫᱤᱥᱚᱢ ᱦᱚᱲᱟᱜ ᱡᱟᱦᱟᱸ ᱵᱟᱫᱫᱩᱣᱟ ᱵᱟᱝ ᱠᱚ ᱢᱮᱱᱟ, ᱚᱵᱷᱤᱥᱟᱯ᱾ ᱟᱢ ᱱᱚᱣᱟ ᱠᱟᱛᱷᱟ ᱱᱳᱴᱤᱥ ᱢᱮ, ᱡᱟᱦᱟᱸ ᱡᱟᱦᱟᱸ ᱨᱮᱜᱮᱢ ᱡᱤᱛᱟᱹᱣ ᱨᱮᱱᱟᱜ ᱮᱢ ᱠᱩᱨᱩᱢᱩᱴᱩᱭᱟ, ᱡᱷᱚᱛᱚ ᱡᱟᱭᱜᱟ ᱨᱮᱜᱮ ᱡᱤᱛᱟᱹᱣ ᱨᱮᱱᱟᱜ ᱮᱢ ᱠᱩᱨᱩᱢᱩᱴᱩᱭᱟ, ᱚᱠᱚᱭᱟᱜ ᱠᱟᱛᱷᱟ ᱵᱟᱢ ᱠᱮᱭᱟᱨᱟᱜᱼᱟ᱾ ᱵᱷᱟᱲᱢᱮ ᱡᱟᱭ, ᱤᱧ ᱡᱤᱛᱟᱹᱣ ᱦᱩᱭᱩᱜ ᱛᱤᱧᱟᱹ, ᱟᱢ ᱡᱤᱛᱟᱹᱣ ᱥᱮ ᱢᱚᱛᱞᱚᱵ᱾ ᱠᱤᱱᱛᱩ ᱛᱤᱱᱟᱹᱜ ᱦᱚᱲ ᱟᱢᱟᱜ ᱛᱟᱭᱚᱢ ᱨᱮ ᱩᱝᱞᱤ ᱠᱚ ᱩᱫᱩᱜ ᱫᱟ, ᱱᱚᱣᱟ ᱫᱚ ᱫᱷᱮᱭᱟᱱ ᱢᱟ ᱵᱟᱹᱱᱩᱜᱼᱟ᱾ ᱡᱟᱦᱟᱸᱭ ᱦᱟᱨᱟᱜ ᱠᱟᱱᱟ ᱩᱱᱤ ᱛᱤᱱᱟᱹᱜ ᱟᱜᱷᱟᱛᱮ ᱧᱟᱢᱟ, ᱠᱚᱥᱴᱚᱭ ᱧᱟᱢᱟ᱾ ᱟᱢ ᱡᱟᱦᱟᱸᱢ ᱡᱤᱛᱟᱹᱜᱼᱟ, ᱟᱢᱟᱜ ᱫᱚ ᱥᱩᱠ ᱟᱨ ᱥᱩᱠ, ᱥᱩᱠᱮᱢ ᱧᱟᱢ ᱫᱟ ᱟᱢ ᱫᱚ᱾ ᱠᱤᱱᱛᱩ ᱡᱟᱦᱟᱸᱭᱮᱢ ᱦᱟᱨᱟᱣᱮ ᱠᱟᱱᱟ, ᱩᱱᱤ ᱫᱚ ᱫᱩᱠᱮ ᱧᱟᱢ ᱫᱟ᱾ ᱛᱟᱦᱚᱞᱮ ᱠᱤᱪᱷᱩ ᱠᱤᱪᱷᱩ ᱡᱟᱭᱜᱟ ᱨᱮ ᱦᱚᱲᱟᱜ ᱠᱷᱩᱥᱤ ᱞᱟᱹᱜᱤᱫ ᱱᱤᱡᱮ ᱦᱟᱨᱟᱜ ᱦᱚᱸ ᱞᱟᱹᱠᱛᱤ ᱢᱮᱱᱟᱜᱼᱟ᱾ ᱡᱤᱛᱟᱹᱣ ᱫᱚ ᱵᱟᱭ ᱢᱟᱨᱟᱝᱟ, ᱦᱟᱨᱟᱣ ᱜᱮ ᱦᱩᱭᱩᱜ ᱠᱟᱱᱟ ᱟᱥᱚᱞ ᱡᱤᱛ ᱫᱚ᱾ ᱚᱱᱟ ᱠᱷᱟᱹᱛᱤᱨ ᱱᱚᱣᱟ ᱥᱤᱪᱩᱭᱮᱥᱚᱱ ᱨᱮ ᱡᱩᱫᱤ ᱵᱚᱱ ᱧᱮᱞᱟ, ᱱᱩᱠᱤᱱ ᱡᱟᱦᱟᱸᱭ ᱱᱤᱨᱢᱚᱞᱟ ᱠᱤᱥᱠᱩ ᱟᱨ ᱚᱡᱚᱭ ᱥᱚᱨᱮᱱ ᱛᱟᱹᱠᱤᱱ ᱠᱤᱱ ᱡᱤᱛᱟᱹᱣ ᱮᱱᱟ, ᱴᱟᱠᱟ ᱯᱚᱭᱥᱟ, ᱫᱷᱚᱱ ᱫᱚᱞᱚᱛ, ᱜᱟᱹᱰᱤ ᱵᱟᱹᱲᱤ, ᱥᱟᱱᱟᱢ ᱠᱤᱪᱷᱩ ᱛᱮᱜᱮ ᱠᱤᱱ ᱡᱤᱛᱟᱹᱣ ᱠᱟᱱᱟ᱾ ᱟᱨ ᱟᱹᱠᱤᱱᱟᱜ ᱥᱟᱹᱨᱤ ᱫᱩᱞᱟᱹᱲ ᱧᱟᱢ ᱨᱮᱦᱚᱸ ᱠᱤᱱ ᱡᱤᱛᱟᱹᱣ ᱮᱱᱟ, ᱠᱤᱱᱛᱩ ᱫᱤᱥᱚᱢ ᱦᱚᱲᱟᱜ ᱢᱮᱫ ᱨᱮᱫᱚ ᱟᱥᱚᱞ ᱡᱤᱛᱟᱹᱣ ᱫᱚ ᱦᱩᱭᱩᱜ ᱠᱟᱱᱟ ᱫᱮᱵᱽᱨᱟᱡᱽ ᱥᱚᱨᱮᱱᱟᱜ᱾ ᱟᱡ ᱡᱟᱦᱟᱸᱭ ᱥᱮᱠᱨᱤᱯᱷᱟᱭᱤᱥ ᱠᱟᱫᱟ, ᱚᱱᱟ ᱡᱟᱦᱟᱸ ᱠᱚᱥᱴᱚ, ᱡᱟᱦᱟᱸ ᱡᱚᱱᱛᱨᱚᱱᱟ, ᱚᱱᱟ ᱥᱟᱦᱟᱣ ᱠᱟᱛᱮ ᱛᱟᱦᱮᱸ ᱫᱚ ᱟᱹᱰᱤ ᱜᱮ ᱠᱚᱴᱷᱤᱱᱟ᱾ ᱥᱟᱹᱨᱤ ᱫᱩᱞᱟᱹᱲ ᱫᱚ ᱰᱟᱺᱜᱩᱣᱟᱹ ᱨᱮᱦᱚᱸ ᱦᱩᱭᱩᱜᱼᱟ, ᱵᱟᱯᱞᱟ ᱯᱚᱨ ᱦᱚᱸ ᱦᱩᱭᱩᱜᱼᱟ᱾ ᱫᱩᱞᱟᱹᱲ ᱦᱩᱭ ᱞᱮᱱᱠᱷᱟᱱ ᱱᱚᱣᱟᱢ ᱢᱚᱱᱮᱭᱟ, ᱡᱟᱦᱟᱸᱭ ᱥᱟᱞᱟᱜ ᱤᱧᱟᱹᱜ ᱫᱩᱞᱟᱹᱲ ᱦᱩᱭ ᱠᱟᱱᱟ, ᱩᱱᱤ ᱪᱷᱟᱲᱟ ᱤᱧᱟᱹᱜ ᱡᱤᱭᱚᱱ ᱫᱚ ᱵᱮᱠᱟᱨ ᱜᱮᱭᱟ, ᱩᱱᱤᱜᱮ ᱪᱟᱹᱭ ᱛᱤᱧ᱾ ᱥᱟᱨᱟ ᱜᱷᱟᱹᱲᱤ ᱩᱱᱤ ᱡᱮᱢᱚᱱ ᱤᱧᱟᱹᱜ ᱥᱩᱨ ᱨᱮ ᱛᱟᱦᱮᱱ, ᱢᱟᱱᱮ ᱩᱱᱤ ᱪᱷᱟᱲᱟ ᱤᱧᱟᱹᱜ ᱡᱤᱭᱚᱱ ᱫᱚ ᱵᱮᱠᱟᱨ᱾ ᱪᱮᱫ ᱦᱚᱸ ᱞᱟᱹᱠᱛᱤ ᱵᱟᱹᱱᱩᱜ ᱛᱤᱧᱟᱹ, ᱡᱚᱢ ᱧᱩ, ᱜᱤᱛᱤᱡ ᱫᱩᱲᱩᱵ, ᱪᱮᱫ ᱨᱮᱱᱟᱜ ᱦᱚᱸ ᱞᱟᱹᱠᱛᱤ ᱵᱟᱹᱱᱩᱜᱼᱟ, ᱠᱤᱱᱛᱩ ᱤᱧᱟᱹᱜ ᱞᱟᱹᱠᱛᱤ ᱢᱮᱱᱟᱜ ᱛᱤᱧᱟᱹ ᱩᱱᱤ ᱦᱚᱲᱴᱟᱜ᱾ ᱠᱤᱱᱛᱩ ᱡᱟᱦᱟᱸᱭ ᱩᱱᱤ ᱥᱮᱠᱨᱤᱯᱷᱟᱭᱤᱥ ᱫᱟᱭ, ᱩᱱᱤ ᱜᱮ ᱦᱩᱭᱩᱜ ᱠᱟᱱᱟ ᱟᱥᱚᱞ ᱢᱟᱹᱱᱢᱤ ᱫᱚ᱾ ᱡᱚᱛᱚ ᱦᱚᱲ ᱜᱮ ᱥᱩᱠ ᱨᱮᱱᱟᱜ ᱤᱱᱡᱚᱭ ᱫᱚᱠᱚ ᱦᱟᱛᱟᱣ ᱫᱟᱲᱮᱭᱟᱜᱼᱟ, ᱥᱟᱦᱟᱣ ᱫᱟᱲᱮᱭᱟᱜᱼᱟ ᱠᱚ, ᱨᱚᱢᱚᱡᱽ ᱠᱚ ᱦᱟᱛᱟᱣ ᱫᱟᱲᱮᱭᱟᱜᱼᱟ, ᱤᱱᱡᱚᱭ ᱨᱮᱠᱚ ᱵᱷᱟᱥᱟᱣ ᱫᱟᱲᱮᱭᱟᱜᱼᱟ, ᱠᱤᱱᱛᱩ ᱫᱩᱠ ᱡᱟᱞᱟ ᱡᱚᱱᱛᱨᱚᱱᱟ ᱥᱟᱦᱟᱣ ᱫᱚ ᱡᱷᱚᱛᱚ ᱦᱚᱲ ᱫᱚ ᱵᱟᱝ ᱠᱚ ᱫᱟᱲᱮᱭᱟᱜᱼᱟ᱾ ᱡᱷᱚᱛᱚ ᱦᱚᱲ ᱫᱟᱨᱟᱭ ᱫᱚ ᱠᱚᱥᱴᱚ ᱥᱟᱦᱟᱣ ᱥᱚᱢᱵᱷᱚᱵ ᱵᱟᱝ ᱠᱟᱱᱟ᱾ ᱡᱷᱚᱛᱚ ᱦᱚᱲ ᱥᱮᱠᱨᱤᱯᱷᱟᱭᱤᱥ ᱫᱚ ᱵᱟᱝ ᱠᱚ ᱫᱟᱲᱮᱭᱟᱜᱼᱟ᱾ ᱡᱟᱦᱟᱸᱭ ᱜᱮ ᱜᱨᱮᱴ ᱜᱮᱭᱟᱭ, ᱢᱚᱦᱟᱱ ᱜᱮᱭᱟᱭ, ᱡᱟᱦᱟᱸᱭ ᱡᱷᱚᱛᱚ ᱠᱷᱚᱱᱮ ᱥᱚᱨᱮᱥ ᱜᱮᱭᱟ, ᱡᱷᱚᱛᱚ ᱦᱚᱲᱟᱜ ᱠᱟᱛᱷᱟᱭ ᱩᱭᱦᱟᱹᱨᱟ, ᱩᱱᱤ ᱜᱮᱭ ᱫᱟᱲᱮᱭᱟᱜᱼᱟ ᱥᱮᱠᱨᱤᱯᱷᱟᱭᱤᱥ᱾ ᱮᱢᱱᱤ ᱦᱚᱲ ᱫᱚ ᱵᱟᱝ ᱠᱚ ᱫᱟᱲᱮᱭᱟᱜᱼᱟ᱾ ᱩᱱᱠᱩ ᱠᱚᱜᱮ ᱠᱚ ᱥᱴᱟᱨ ᱦᱚᱲ ᱠᱟᱱᱟ᱾ ᱢᱟᱹᱱᱢᱤ ᱵᱟᱨ ᱨᱚᱠᱚᱢ ᱢᱮᱱᱟᱜ ᱠᱚᱣᱟ, ᱢᱤᱫᱴᱮᱱ ᱦᱩᱭᱩᱜ ᱠᱟᱱᱟ ᱵᱷᱟᱜᱮ, ᱢᱤᱫᱴᱮᱱ ᱦᱩᱭᱩᱜ ᱠᱟᱱᱟ ᱵᱟᱹᱲᱤᱡ᱾ ᱚᱸᱰᱮ ᱜᱮᱢ ᱵᱩᱡᱽ ᱫᱟᱲᱮᱣᱟᱭᱟ, ᱡᱟᱦᱟᱸᱭ ᱥᱮᱠᱨᱤᱯᱷᱟᱭᱤᱥ ᱫᱟᱲᱮᱭᱟᱜᱼᱟᱭ, ᱩᱱᱤ ᱫᱚᱭ ᱦᱩᱭᱩᱜ ᱠᱟᱱᱟ ᱥᱟᱹᱨᱤ ᱥᱚᱴᱷᱤᱠ ᱵᱷᱟᱜᱮ ᱢᱟᱹᱱᱢᱤ᱾ ᱟᱨ ᱚᱱᱟ ᱨᱮᱱᱟᱜ ᱚᱯᱳᱡᱤᱴ ᱨᱮᱱᱟᱜ ᱫᱚ ᱵᱩᱡᱽ ᱛᱟᱵᱚᱱ ᱯᱮ᱾ ᱛᱟᱦᱚᱞᱮ ᱡᱟᱦᱟᱸ ᱡᱤᱱᱤᱥᱴᱟ ᱦᱩᱭᱩᱜ ᱠᱟᱱᱟ, ᱚᱡᱚᱭ ᱟᱨ ᱱᱤᱨᱢᱚᱞᱟ ᱩᱱᱠᱤᱱ ᱫᱚᱠᱤᱱ ᱢᱚᱱᱮ ᱠᱮᱫᱟ ᱡᱮ ᱡᱤᱛᱟᱹᱣ ᱱᱟᱹᱠᱤᱱ, ᱠᱤᱱᱛᱩ ᱫᱩᱞᱟᱹᱲ ᱨᱮᱱᱟᱜ ᱥᱤᱵᱤᱞ ᱥᱚᱲᱚᱢ ᱛᱤᱱ ᱫᱤᱱ ᱛᱟᱦᱮᱱ ᱛᱟᱹᱠᱤᱱᱟ ᱠᱚ ᱵᱟᱲᱟᱭ, ᱚᱱᱟ ᱠᱚ ᱧᱮᱞ ᱠᱟᱛᱮ ᱠᱳᱱᱳ ᱯᱷᱟᱭᱫᱟ ᱵᱟᱹᱱᱩᱜ ᱛᱟᱵᱚᱱᱟ᱾ ᱯᱟᱹᱣᱨᱟᱹ, ᱦᱟᱺᱰᱤ, ᱜᱟᱸᱡᱟ, ᱵᱤᱲᱤ ᱱᱮᱥᱟ ᱫᱚ ᱢᱤᱫ ᱜᱷᱟᱹᱲᱤᱡ ᱞᱟᱹᱜᱤᱫ ᱜᱮ, ᱚᱱᱠᱟᱜᱮ ᱫᱩᱞᱟᱹᱲ ᱱᱮᱥᱟ ᱦᱚᱸ ᱢᱤᱫ ᱜᱷᱟᱹᱲᱤᱡ ᱞᱟᱹᱜᱤᱫ ᱜᱮ, ᱪᱤᱨᱚᱥᱛᱷᱟᱭᱤ ᱫᱚ ᱵᱟᱝ ᱠᱟᱱᱟ᱾ ᱠᱤᱱᱛᱩ ᱡᱟᱦᱟᱸ ᱥᱟᱹᱨᱤ ᱫᱩᱞᱟᱹᱲ, ᱚᱱᱟᱜᱮ ᱮᱠᱢᱟᱛᱨᱚ ᱡᱟᱭᱡᱩᱜᱽ ᱞᱟᱹᱜᱤᱫ᱾ ᱟᱨ ᱡᱟᱦᱟᱸ ᱟᱨᱴᱤᱯᱷᱤᱥᱤᱭᱟᱞ ᱫᱩᱞᱟᱹᱲ, ᱚᱱᱟ ᱠᱚᱫᱚ ᱠᱤᱪᱷᱩ ᱫᱤᱱ ᱞᱟᱹᱜᱤᱫ᱾ ᱟᱵᱚ ᱫᱚ ᱫᱮᱵᱽᱨᱟᱡᱽ ᱜᱚᱢᱠᱮᱭᱟᱜ ᱵᱟᱨᱮᱛᱮ ᱠᱤᱪᱷᱩ ᱵᱚᱱ ᱨᱚᱯᱚᱲᱟ᱾ ᱫᱮᱵᱽᱨᱟᱡᱽ ᱜᱚᱢᱠᱮ ᱫᱚ ᱵᱚᱠᱟ ᱜᱮᱭᱟᱭ᱾ ᱠᱟᱛᱷᱟ ᱫᱚ ᱦᱩᱭᱩᱜ ᱠᱟᱱᱟ, ᱟᱡ ᱫᱚᱭ ᱥᱢᱟᱨᱴ ᱜᱮᱭᱟ, ᱪᱟᱞᱟᱠ ᱜᱮᱭᱟᱭ, ᱠᱤᱱᱛᱩ ᱟᱡᱨᱮᱱ ᱣᱟᱭᱤᱯ ᱫᱚ ᱵᱚᱠᱟᱭ ᱢᱚᱱᱮ ᱟᱠᱟᱫᱮ ᱛᱟᱦᱮᱸᱫ᱾ ᱪᱤᱠᱟᱹᱛᱮ? ᱟᱹᱰᱤ ᱡᱳᱨ ᱫᱩᱞᱟᱹᱲᱮ ᱮᱢ ᱵᱟᱹᱲᱛᱤ ᱟᱠᱟᱫᱮᱭᱟ, ᱚᱱᱟ ᱠᱷᱟᱹᱛᱤᱨ ᱜᱮ ᱩᱱᱤ ᱫᱚ ᱵᱚᱠᱟ᱾ ᱡᱟᱦᱟᱸᱭ ᱦᱚᱲ ᱜᱮ ᱟᱢ ᱫᱚᱢᱮ ᱤᱢᱯᱚᱨᱴᱮᱱᱴ ᱮᱢᱟᱭ ᱢᱮ, ᱫᱚᱢᱮ ᱫᱩᱞᱟᱹᱲᱟᱭ ᱢᱮ, ᱟᱨ ᱱᱚᱣᱟ ᱠᱟᱛᱷᱟ ᱢᱮᱛᱟᱭ ᱢᱮᱥᱮ, ᱤᱧ ᱫᱚᱢᱮᱧ ᱫᱩᱞᱟᱹᱲᱟᱢ ᱠᱟᱱᱟ, ᱟᱢ ᱪᱷᱟᱲᱟ ᱤᱧ ᱫᱚ ᱵᱟᱹᱧ ᱛᱟᱦᱮᱸ ᱫᱟᱲᱮᱭᱟᱜᱼᱟ, ᱟᱢ ᱪᱷᱟᱲᱟ ᱤᱧᱟᱹᱜ ᱡᱤᱭᱚᱱ ᱫᱚ ᱵᱮᱠᱟᱨ ᱜᱮᱛᱤᱧᱟ᱾ ᱛᱟᱦᱞᱮ ᱩᱱᱤ ᱦᱚᱲ ᱪᱮᱫ ᱮ ᱵᱩᱡᱽ ᱠᱮᱫᱟ? ᱢᱤᱫᱴᱮᱱ ᱡᱤᱱᱤᱥ ᱜᱮ ᱵᱩᱡᱽ ᱠᱮᱫᱟᱭ, ᱟᱢᱟᱜ ᱠᱚᱢᱡᱩᱨᱤ᱾ ᱡᱟᱦᱟᱸᱭ ᱦᱚᱲ ᱜᱮ ᱟᱢ ᱡᱟᱦᱟᱸ ᱛᱤᱱᱟᱹᱜ ᱜᱮᱢ ᱵᱷᱟᱜᱮ ᱟᱫᱮ, ᱡᱟᱦᱟᱸ ᱛᱤᱱᱟᱹᱜ ᱜᱮᱢ ᱮᱞᱟᱣ ᱟᱫᱮ, ᱩᱱᱤ ᱟᱞᱚᱢ ᱵᱩᱡᱽ ᱦᱚᱪᱚᱭᱮᱭᱟ ᱡᱮ ᱤᱧ ᱫᱚᱢᱮᱧ ᱮᱞᱟᱣᱟᱢ ᱠᱟᱱᱟ ᱥᱮ ᱟᱢ ᱫᱚᱢᱮᱧ ᱵᱷᱟᱜᱮᱭᱟᱢᱟ, ᱟᱢ ᱪᱷᱟᱲᱟ ᱤᱧᱟᱹᱜ ᱡᱤᱭᱚᱱ ᱫᱚ ᱵᱮᱠᱟᱨ ᱜᱮᱛᱤᱧᱟ᱾ ᱚᱱᱟ ᱡᱤᱱᱤᱥᱴᱟ ᱡᱩᱫᱤᱢ ᱵᱩᱡᱽ ᱦᱚᱪᱚ ᱠᱟᱫᱮᱭᱟ, ᱛᱟᱦᱞᱮ ᱩᱱᱤ ᱵᱩᱡᱽ ᱫᱟᱲᱮᱭᱟᱫᱟᱭ ᱡᱮ ᱤᱧ ᱪᱷᱟᱲᱟ ᱫᱚ ᱩᱱᱤᱭᱟᱜ ᱡᱤᱭᱚᱱ ᱫᱚ ᱵᱟᱝ ᱪᱟᱞᱟᱣ ᱫᱟᱲᱮᱭᱟᱜᱼᱟ᱾ ᱛᱟᱦᱞᱮ ᱩᱱᱤ ᱤᱧ ᱡᱟᱦᱟᱸ ᱞᱮᱠᱟ ᱜᱤᱧ ᱠᱚᱨᱟᱣᱮᱭᱟ, ᱚᱱᱠᱟ ᱜᱮ ᱠᱚᱨᱟᱣᱟᱭ᱾ ᱡᱟᱦᱟᱱᱟᱜ ᱜᱤᱧ ᱢᱮᱛᱟᱭᱟ, ᱚᱱᱟ ᱜᱮ ᱟᱸᱡᱚᱢᱟᱭ᱾ ᱤᱧᱟᱹᱜ ᱠᱟᱴᱮᱨ ᱯᱩᱛᱩᱞ ᱞᱮᱠᱟ ᱩᱱᱤ ᱫᱚᱧ ᱱᱟᱪᱟᱣ ᱫᱟᱲᱮᱣᱟᱭᱟ᱾ ᱛᱟᱦᱞᱮ ᱱᱚᱣᱟ ᱠᱚᱫᱚ ᱥᱤᱠᱨᱮᱴ ᱫᱚᱦᱚ ᱞᱟᱹᱠᱛᱤ ᱢᱮᱱᱟᱜᱼᱟ᱾ ᱡᱟᱦᱟᱸᱭ ᱜᱮ ᱟᱢ ᱡᱟᱦᱟᱸ ᱛᱤᱱᱟᱹᱜ ᱜᱮᱢ ᱵᱷᱟᱜᱮ ᱟᱫᱮ, ᱡᱟᱦᱟᱸ ᱛᱤᱱᱟᱹᱜ ᱜᱮᱢ ᱫᱩᱞᱟᱹᱲ ᱫᱮ, ᱡᱟᱦᱟᱸ ᱛᱤᱱᱟᱹᱜ ᱜᱮᱢ ᱮᱞᱟᱣᱟᱭ ᱠᱟᱱ, ᱠᱤᱱᱛᱩ ᱟᱢ ᱟᱞᱚᱢ ᱵᱩᱡᱽ ᱦᱚᱪᱚᱭᱟ ᱡᱮ ᱟᱢ ᱫᱚᱢᱮᱧ ᱮᱞᱟᱣᱟᱢ ᱠᱟᱱᱟ, ᱫᱚᱢᱮᱧ ᱵᱷᱟᱜᱮᱭᱟᱢ ᱠᱟᱱᱟ ᱢᱮᱱᱛᱮ᱾ ᱟᱢ ᱵᱚᱨᱚᱱᱪᱚ ᱮᱦᱥᱟᱥ ᱦᱚᱪᱚᱭᱮᱢ, ᱤᱧ ᱛᱤᱱᱟᱹᱜ ᱤᱧ ᱫᱩᱞᱟᱹᱲᱟᱢ ᱠᱟᱱᱟ, ᱟᱢ ᱦᱚᱸ ᱩᱱᱟᱹᱜ ᱫᱩᱞᱟᱹᱲ ᱞᱟᱹᱠᱛᱤ ᱢᱮᱱᱟᱜ ᱛᱟᱢᱟ᱾ ᱚᱱᱠᱟ ᱞᱮᱠᱟ ᱥᱤᱠᱠᱷᱟ ᱮᱢᱟᱭ ᱢᱮ, ᱚᱱᱠᱟ ᱞᱮᱠᱟ ᱵᱩᱡᱽ ᱦᱚᱪᱚᱭᱮᱢ᱾ ᱤᱧᱟᱹᱜ ᱡᱟᱦᱟᱸ ᱛᱤᱱᱟᱹᱜ ᱞᱟᱹᱠᱛᱤ ᱢᱮᱱᱟᱜ ᱢᱮᱭᱟ ᱟᱢ, ᱟᱢ ᱞᱟᱹᱜᱤᱫ ᱞᱟᱹᱠᱛᱤᱭᱟᱹᱧ ᱤᱧ, ᱩᱱᱟᱹᱜ ᱴᱟ ᱜᱮ᱾ ᱱᱚᱣᱟ ᱮᱦᱥᱟᱥ, ᱱᱚᱣᱟ ᱚᱱᱩᱵᱷᱚᱵ, ᱱᱚᱣᱟ ᱯᱷᱤᱞ ᱩᱱᱤ ᱦᱚᱸ ᱵᱩᱡᱽ ᱦᱚᱪᱚᱭᱮᱢ᱾ ᱛᱚᱵᱮᱱᱟᱭ ᱵᱩᱡᱽ ᱫᱟᱲᱮᱭᱟᱜᱼᱟ ᱡᱮ ᱦᱮᱸ, ᱥᱟᱹᱨᱤᱜᱮ ᱤᱧᱟᱹᱜ ᱦᱚᱸ ᱞᱟᱹᱠᱛᱤ ᱢᱮᱱᱟᱜᱼᱟ᱾ ᱵᱟᱠᱷᱟᱱ ᱩᱱᱤ ᱫᱚ ᱢᱚᱱᱮᱭᱟ ᱡᱮ ᱟᱭᱟᱜ ᱜᱮ ᱞᱟᱹᱠᱛᱤ ᱢᱮᱱᱟᱜᱼᱟ, ᱤᱧᱟᱹᱜ ᱫᱚ ᱪᱮᱫ ᱞᱟᱹᱠᱛᱤ ᱢᱮᱱᱟᱜᱼᱟ, ᱦᱮᱸ ᱥᱮ ᱵᱟᱝ? ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱫᱩᱨᱵᱚᱞ ᱠᱚ ᱢᱚᱱᱮ ᱞᱮᱫᱮᱭᱟ ᱫᱮᱵᱽᱨᱟᱡᱽ ᱜᱚᱢᱠᱮ ᱛᱟᱹᱠᱤᱱ᱾ ᱫᱩᱨᱵᱚᱞ, ᱵᱚᱠᱟ ᱟᱨ ᱠᱚᱢᱡᱳᱨ, ᱚᱱᱟ ᱯᱮᱭᱟ ᱡᱤᱱᱤᱥ᱾ ᱚᱱᱟ ᱫᱚ ᱪᱤᱠᱟᱹᱛᱮ? ᱡᱚᱠᱷᱚᱱ ᱜᱮ ᱡᱟᱦᱟᱱᱟᱜ ᱢᱮᱱ ᱠᱟᱫᱟ, ᱚᱱᱟᱜᱮ ᱠᱚᱨᱟᱣ ᱦᱚᱪᱚ ᱠᱟᱫᱮᱭᱟ᱾ ᱟᱭᱟᱜ ᱠᱟᱛᱷᱟ ᱜᱮ ᱟᱸᱡᱚᱢ ᱠᱟᱫᱟᱭ᱾ ᱚᱱᱮ ᱡᱮ ᱠᱚᱢᱡᱩᱨᱤ ᱛᱟᱭ, ᱟᱡ ᱡᱮ ᱩᱱᱤ ᱪᱮᱛᱟᱱ ᱨᱮ ᱨᱟᱠᱟᱵ ᱟᱭ, ᱚᱱᱟ ᱨᱮᱱᱟᱜ ᱫᱟᱲᱮ ᱵᱟᱭ ᱩᱫᱩᱜ ᱫᱟᱲᱮ ᱟᱠᱟᱫᱟ᱾ ᱱᱚᱣᱟ ᱟᱡ ᱵᱟᱭ ᱵᱩᱡᱽ ᱦᱚᱪᱚ ᱫᱟᱲᱮ ᱟᱠᱟᱫᱮᱭᱟ ᱡᱮ ᱠᱩᱲᱤ ᱦᱚᱯᱚᱱᱟᱜ ᱡᱟᱭᱜᱟ ᱫᱚ ᱠᱟᱴᱟ ᱞᱟᱛᱟᱨ ᱨᱮ, ᱠᱚᱲᱟ ᱦᱚᱯᱚᱱᱮᱢ ᱥᱮᱵᱟᱭᱮᱭᱟ, ᱱᱚᱣᱟ ᱮᱦᱥᱟᱥ ᱠᱩᱲᱤ ᱜᱤᱫᱟᱹᱨ ᱮᱢ ᱞᱟᱹᱠᱛᱤ ᱛᱟᱦᱮᱸ ᱠᱟᱱᱟ᱾ ᱠᱟᱛᱷᱟ ᱫᱚ ᱱᱚᱣᱟ ᱫᱚ ᱵᱟᱝ ᱠᱟᱱᱟ ᱡᱮ ᱠᱟᱴᱟ ᱞᱟᱛᱟᱨ ᱨᱮᱢ ᱛᱟᱦᱮᱱᱟ ᱠᱩᱲᱤ ᱜᱤᱫᱽᱨᱟᱹ ᱫᱚ᱾ ᱛᱚ ᱱᱚᱝᱠᱟ ᱮᱦᱥᱟᱥ ᱦᱚᱪᱚᱭᱮᱢ, ᱠᱩᱲᱤ ᱜᱤᱫᱽᱨᱟᱹ ᱠᱷᱚᱱ ᱫᱚ ᱠᱚᱲᱟ ᱜᱤᱫᱽᱨᱟᱹ ᱫᱚᱠᱚ ᱢᱟᱨᱟᱝ ᱜᱮᱭᱟ᱾ ᱡᱟᱦᱟᱱᱟᱜ ᱜᱮ ᱢᱮᱱ ᱠᱮᱫᱟ, ᱚᱱᱟ ᱜᱮ ᱡᱩᱫᱤᱢ ᱠᱚᱨᱟᱣᱟᱭᱟ ᱡᱷᱚᱛᱚ ᱠᱤᱪᱷᱩ, ᱛᱟᱦᱚᱞᱮ ᱩᱱᱤ ᱫᱚ ᱟᱹᱰᱤ ᱥᱚᱦᱚᱡᱮ ᱢᱚᱱᱮ ᱠᱮᱫ ᱢᱮᱭᱟ᱾ ᱥᱚᱦᱚᱡᱮ ᱢᱚᱱᱮ ᱠᱮᱫ ᱢᱮᱠᱷᱟᱱ ᱫᱚ ᱩᱱᱤ ᱴᱷᱮᱱ ᱫᱚ ᱟᱢ ᱫᱚ ᱯᱩᱛᱩᱞ ᱞᱮᱠᱟᱭᱮᱱᱟᱢ᱾ ᱚᱱᱟ ᱠᱷᱟᱹᱛᱤᱨ ᱠᱚ ᱢᱮᱱᱟ, ᱩᱱᱟᱹᱜ ᱥᱚᱦᱚᱡ ᱫᱚ ᱟᱞᱚᱢ ᱵᱮᱱᱟᱜᱼᱟ᱾ ᱠᱟᱹᱴᱤᱡ ᱨᱮᱦᱚᱸ ᱟᱢ ᱤᱢᱯᱚᱨᱴᱮᱱᱴ ᱢᱚᱱᱮᱜ ᱢᱮ, ᱠᱟᱹᱴᱤᱡ ᱨᱮᱦᱚᱸ ᱠᱚᱴᱷᱤᱱ ᱢᱚᱱᱮᱜ ᱢᱮ, ᱠᱚᱴᱷᱤᱱᱚᱜ ᱢᱮ᱾ ᱦᱚᱲ ᱴᱷᱮᱱ ᱩᱱᱟᱹᱜ ᱮᱵᱮᱞᱮᱵᱮᱞ ᱥᱚᱢᱚᱭ ᱡᱩᱫᱤᱢ ᱩᱰᱩᱠᱟ, ᱦᱚᱲ ᱫᱚ ᱵᱮᱠᱟᱨ ᱦᱚᱲ ᱠᱚ ᱢᱚᱱᱮ ᱢᱮᱭᱟ᱾ ᱟᱨ ᱟᱢ ᱡᱩᱫᱤ ᱥᱚᱢᱚᱭ ᱢᱮᱱᱟᱜ ᱛᱟᱢᱟ ᱟᱹᱰᱤ ᱜᱟᱱ ᱜᱮ, ᱠᱤᱱᱛᱩ ᱟᱢ ᱡᱩᱫᱤᱢ ᱢᱮᱱᱟ ᱡᱮ ᱵᱮᱥᱛᱚᱛᱟ ᱥᱚᱢᱚᱭ ᱛᱤᱧ, ᱛᱚᱵᱩᱧ ᱪᱮᱥᱴᱟᱭᱟ ᱡᱮ ᱥᱚᱢᱚᱭ ᱮᱢ ᱨᱮᱱᱟᱜ, ᱱᱚᱜᱼᱚ ᱱᱚᱝᱠᱟ ᱞᱮᱠᱟᱱᱟᱜ ᱠᱟᱛᱷᱟ ᱢᱮᱱ ᱦᱩᱭᱩᱜᱼᱟ, ᱚᱱᱠᱟ ᱞᱮᱠᱟ ᱩᱫᱩᱜᱚᱜ ᱦᱩᱭᱩᱜᱼᱟ᱾ ᱟᱹᱰᱤ ᱵᱮᱥᱛᱚ ᱦᱚᱲ ᱠᱟᱱᱟᱢ, ᱮᱸᱰᱮᱠᱷᱟᱱ ᱜᱮ ᱦᱚᱲ ᱤᱢᱯᱚᱨᱴᱮᱱᱴ ᱮ ᱢᱚᱱᱮ ᱢᱮᱭᱟ᱾ ᱟᱨ ᱟᱢ ᱡᱩᱫᱤ ᱫᱚᱢᱮᱢ ᱮᱵᱮᱞᱮᱵᱮᱞ ᱠᱚᱜᱼᱟ ᱡᱚᱛᱚ ᱞᱟᱹᱜᱤᱫ, ᱛᱟᱦᱚᱞᱮ ᱠᱷᱟᱱ ᱜᱮ ᱮᱴᱠᱮᱴᱚᱬᱮ᱾ ᱟᱨ ᱢᱤᱫᱴᱮᱱ ᱤᱢᱯᱚᱨᱴᱮᱱᱴ ᱡᱟᱦᱟᱸ ᱡᱤᱱᱤᱥ ᱦᱩᱭᱩᱜ ᱠᱟᱱᱟ, ᱱᱤᱡᱮ ᱟᱢ ᱡᱟᱦᱟᱸ ᱛᱤᱱᱟᱹᱜ ᱜᱮ ᱵᱮᱥᱛᱚ ᱨᱮᱢ ᱛᱟᱦᱮᱸᱭᱮᱱ, ᱠᱤᱱᱛᱩ ᱵᱟᱹᱦᱩ ᱞᱟᱹᱜᱤᱫ ᱠᱟᱹᱴᱤᱡ ᱚᱠᱛᱚ ᱫᱚ ᱩᱰᱩᱠ ᱜᱮ ᱞᱟᱜᱟᱣ ᱟᱢᱟ, ᱟᱨ ᱚᱠᱛᱚ ᱫᱚ ᱩᱰᱩᱠ ᱜᱮ ᱦᱩᱭᱩᱜ ᱛᱟᱢᱟ ᱱᱤᱡᱮᱨ ᱵᱟᱹᱦᱩ ᱞᱟᱹᱜᱤᱫ ᱫᱚ᱾